ᱡᱚᱦᱟᱨ ᱥᱟᱱᱟᱢ ᱫᱮᱥ ᱫᱤᱥᱚᱢ ᱱᱤᱭᱩᱡᱽ ᱧᱮᱧᱮᱞᱤᱭᱟᱹ ᱠᱚ᱾ ᱟᱥᱚᱜ ᱟᱹᱧ ᱥᱟᱱᱟᱢ ᱠᱚᱜᱮ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱱᱚᱣᱟ ᱱᱤᱭᱩᱡᱽ ᱪᱮᱱᱮᱞ ᱫᱚᱯᱮ ᱧᱮᱞ ᱤᱫᱤᱭᱮᱫ ᱜᱮᱭᱟ᱾ ᱞᱟᱦᱟ ᱨᱮᱱᱟᱜ ᱵᱷᱤᱰᱤᱭᱳ ᱯᱟᱨᱴ 1 ᱨᱮ ᱡᱷᱟᱲᱠᱷᱚᱸᱰ ᱯᱚᱱᱚᱛ ᱨᱤᱱᱤᱡ ᱥᱮᱪᱮᱫ ᱢᱚᱱᱛᱨᱤ ᱢᱟᱱᱚᱛᱟᱱ ᱨᱟᱢᱫᱟᱥ ᱥᱚᱨᱮᱱ ᱜᱚᱢᱠᱮ ᱟᱹᱰᱤ ᱟᱭᱢᱟ ᱜᱚᱱᱚᱝᱟᱱ ᱠᱟᱛᱷᱟ ᱠᱚᱭ ᱞᱟᱹᱭ ᱯᱟᱥᱱᱟᱣ ᱟᱠᱟᱫᱟ᱾ ᱛᱚᱸᱜᱮ ᱨᱮᱱᱟᱜ ᱯᱟᱨᱴ 2 ᱨᱮᱦᱚᱸ ᱧᱮᱞ ᱤᱫᱤ ᱯᱮ᱾ ᱟᱨᱦᱚᱸ ᱚᱱᱠᱟ ᱜᱮ ᱡᱷᱟᱲᱠᱷᱚᱸᱰ ᱨᱮᱱ ᱯᱟᱹᱴᱷᱩᱣᱟᱹ ᱠᱚᱣᱟᱜ ᱦᱤᱛ ᱨᱮ ᱪᱮᱫ ᱠᱚᱭ ᱠᱟᱹᱢᱤᱭᱟ, ᱚᱱᱟ ᱦᱚᱸᱭ ᱞᱟᱹᱭ ᱯᱟᱥᱱᱟᱣ ᱟᱠᱟᱫᱟ, ᱞᱟᱹᱭ ᱥᱚᱫᱚᱨ ᱟᱠᱟᱫᱟᱭ᱾ ᱩᱱᱤ ᱫᱚᱭ ᱢᱮᱱ ᱠᱮᱫᱟ, ᱡᱩᱫᱤ ᱱᱚᱣᱟ ᱯᱚᱱᱚᱛ ᱨᱮ IAS, IPS, doctor, engineer ᱵᱟᱝ ᱠᱚ ᱛᱟᱦᱮᱱ ᱠᱷᱟᱱ, ᱠᱟᱡᱮ ᱜᱮ ᱤᱭᱩᱯᱤ, ᱵᱤᱦᱟᱨ ᱠᱷᱚᱱ ᱱᱚᱰᱮ ᱠᱚ ᱦᱤᱡᱩᱜᱼᱟ᱾ ᱚᱱᱟᱛᱮ ᱚᱱᱟ ᱞᱟᱹᱜᱤᱫ ᱯᱷᱨᱤ ᱛᱮ ᱠᱳᱪᱤᱝ ᱨᱮᱱᱟᱜ ᱦᱚᱸ ᱥᱚᱨᱠᱟᱨ ᱯᱟᱦᱴᱟ ᱠᱷᱚᱱ ᱵᱮᱵᱚᱥᱛᱷᱟᱭᱮᱫ ᱠᱟᱱᱟᱭ᱾ ᱮᱱᱠᱷᱟᱱ ᱫᱮᱞᱟ, ᱮᱱᱠᱷᱟᱱ ᱚᱱᱟ ᱠᱚ ᱪᱮᱫ ᱠᱚ ᱪᱮᱠᱟᱭ ᱞᱟᱹᱜᱤᱫ ᱥᱚᱨᱠᱟᱨ, ᱡᱷᱟᱲᱠᱷᱚᱸᱰ ᱨᱤᱱᱤᱡ ᱥᱚᱨᱠᱟᱨ, ᱚᱱᱟ ᱠᱚᱵᱚᱱ ᱧᱮᱞᱟ ᱱᱚᱰᱮ ᱪᱮᱫ ᱠᱚᱭ ᱨᱚᱲ ᱟᱠᱟᱫᱼᱟ᱾ ᱟᱹᱞᱤᱧ ᱠᱚᱢ ᱥᱮ ᱠᱚᱢ ᱢᱤᱫ ᱥᱮᱨᱢᱟ ᱵᱷᱤᱛᱤᱨ ᱨᱮ 40 ᱴᱤ ᱟᱹᱛᱩ ᱨᱮ ᱟᱹᱞᱤᱧ ᱛᱩᱢᱫᱟᱜ ᱴᱟᱢᱟᱠ ᱥᱟᱨᱟ ᱡᱤᱱᱤᱥ ᱥᱚᱨᱠᱟᱨ ᱯᱟᱦᱴᱟ ᱥᱮᱱ ᱠᱷᱚᱱ ᱮᱢᱟ ᱯᱮᱭᱟ᱾ ᱟᱯᱮ ᱚᱱᱩᱥᱚᱝᱥᱟ ᱛᱮ, ᱡᱟᱦᱟᱸᱭ ᱯᱨᱚᱠᱷᱚᱸᱰ ᱨᱮᱱ ᱡᱟᱦᱟᱸᱭ ᱯᱚᱫᱟᱫᱷᱤᱠᱟᱨᱤ ᱠᱚ, ᱩᱱᱠᱩᱣᱟᱜ ᱚᱱᱩᱥᱚᱝᱥᱟ ᱛᱮ ᱟᱹᱞᱤᱧ ᱯᱷᱨᱤ ᱛᱮ ᱢᱩᱯᱷᱛ ᱥᱚᱨᱠᱟᱨ ᱯᱟᱦᱴᱟ ᱥᱮᱱ ᱠᱷᱚᱱ ᱟᱹᱞᱤᱧ ᱟᱯᱮ ᱛᱩᱢᱫᱟᱜ ᱴᱟᱢᱟᱠ ᱞᱤᱧ ᱮᱢᱟ ᱯᱮᱭᱟ᱾ ᱟᱯᱮ ᱫᱚ ᱢᱟᱱᱮ ᱟᱨ ᱠᱤᱨᱤᱧ ᱫᱚ ᱵᱟᱭ ᱦᱩᱭᱩᱜᱼᱟ᱾ ᱛᱚ ᱚᱱᱟ ᱪᱤᱠᱟᱹ ᱟᱹᱞᱤᱧ ᱢᱚᱦᱥᱩᱥ ᱠᱮᱜᱼᱟ ᱞᱤᱧ ᱱᱚᱣᱟ ᱨᱟᱡᱽ ᱨᱮ ᱢᱩᱠᱷᱭᱚᱢᱚᱱᱛᱨᱤ ᱥᱟᱶ ᱞᱤᱧ ᱜᱟᱞᱢᱟᱨᱟᱣ ᱠᱮᱫᱟ ᱡᱮ ᱟᱵᱚᱣᱟᱜ ᱥᱚᱢᱟᱡᱽ ᱨᱮ ᱟᱹᱰᱤ ᱢᱟᱨᱟᱝ ᱱᱚᱣᱟ ᱵᱮᱵᱚᱥᱛᱷᱟ ᱦᱤᱡᱩᱜ ᱠᱟᱱ ᱥᱚᱢᱚᱭ ᱨᱮ ᱟᱛᱳ ᱨᱮ ᱛᱩᱢᱫᱟᱜ ᱴᱟᱢᱟᱠ ᱡᱩᱫᱤ ᱵᱟᱭ ᱛᱟᱦᱮᱱᱟ ᱥᱮ, ᱵᱟᱯᱞᱟ ᱨᱮᱦᱚᱸ ᱵᱟᱭ ᱦᱩᱭᱩᱜᱼᱟ, ᱪᱷᱟᱹᱴᱭᱟᱹᱨ ᱦᱚᱸ ᱵᱟᱝ ᱦᱩᱭᱩᱜᱼᱟ, ᱡᱚᱛᱚ ᱡᱤᱱᱤᱥ ᱫᱚᱨᱠᱟᱨ ᱢᱮᱱᱟᱜᱼᱟ᱾ ᱟᱫᱚ ᱚᱱᱟ ᱪᱤᱠᱟᱹᱛᱮ ᱚᱱᱟᱨᱮ ᱟᱞᱮ ᱥᱚᱠᱨᱤ ᱠᱮᱫᱟᱞᱮ, ᱯᱟᱥ ᱠᱮᱫᱟᱞᱮ, ᱡᱚᱛᱚ ᱟᱛᱳ ᱨᱮ ᱵᱟᱫᱽᱫᱚ ᱡᱚᱱᱛᱨᱚ ᱞᱮ ᱮᱢᱟ, ᱢᱮᱱᱠᱷᱟᱱ ᱢᱤᱫ ᱥᱟᱝ ᱛᱮᱫᱚ ᱵᱟᱭ ᱦᱩᱭᱩᱜᱼᱟ᱾ ᱚᱱᱟ ᱪᱤᱠᱟᱹ ᱟᱹᱞᱤᱧ ᱢᱮᱱᱟ ᱞᱤᱧ ᱡᱮ ᱠᱚᱢ ᱥᱮ ᱠᱚᱢ ᱚᱱᱟ ᱨᱮᱭᱟᱜ ᱟᱹᱞᱤᱧ ᱫᱚ ᱟᱯᱮ ᱴᱷᱮᱱ ᱜᱮ ᱚᱱᱩᱥᱚᱝᱥᱟ ᱞᱤᱧ ᱠᱷᱚᱡᱚᱜ ᱠᱟᱱᱟ ᱡᱮ ᱱᱚᱣᱟ ᱢᱚᱥᱟᱵᱚᱱᱤ ᱯᱨᱚᱠᱷᱚᱸᱰ ᱥᱮ ᱜᱷᱟᱴᱥᱤᱞᱟᱹ ᱯᱨᱚᱠᱷᱚᱸᱰ ᱥᱮ ᱫᱚᱞᱢᱚᱝᱜᱚᱞ ᱯᱨᱚᱠᱷᱚᱸᱰ, ᱚᱸᱰᱮᱱᱤᱡ ᱡᱟᱦᱟᱸᱭ ᱢᱟᱹᱡᱷᱤ ᱯᱟᱨᱜᱟᱱᱟ ᱢᱟᱦᱟᱞ ᱨᱮᱱ ᱯᱚᱫᱟᱫᱷᱤᱠᱟᱨᱤ ᱠᱚ ᱦᱮᱱᱟᱜ ᱠᱚᱣᱟ, ᱩᱱᱠᱩ ᱠᱚᱢ ᱥᱮ ᱠᱚᱢ ᱟᱹᱞᱤᱧ 14ᱴᱤ ᱟᱹᱛᱩ ᱨᱮᱭᱟᱜ ᱧᱩᱛᱩᱢ ᱠᱚ ᱮᱢᱟᱞᱤᱧ ᱢᱟ, ᱠᱚᱢ ᱥᱮ ᱠᱚᱢ ᱚᱱᱟ ᱢᱟᱲᱟᱝ ᱟᱹᱞᱤᱧ ᱩᱱᱠᱩ ᱮᱢ ᱨᱮᱱᱟᱜ ᱞᱤᱧ ᱪᱮᱥᱴᱟᱭᱟ᱾ ᱛᱟᱯᱚᱨᱮ ᱥᱮᱠᱮᱱᱰ ᱞᱚᱴ ᱟᱨᱦᱚᱸ ᱞᱤᱧ ᱮᱢᱟ ᱯᱮᱭᱟ᱾ ᱢᱤᱫ ᱥᱟᱝ ᱛᱮᱢᱟ ᱵᱟᱭ ᱦᱩᱭᱩᱜᱼᱟ, ᱯᱩᱨᱟᱹ ᱨᱟᱡᱽ ᱨᱮᱱᱟᱜ ᱠᱟᱛᱷᱟ ᱠᱟᱱᱟ᱾ ᱛᱮᱦᱮᱧ ᱚᱱᱠᱟ ᱜᱮ ᱟᱹᱰᱤ ᱜᱟᱱ, ᱡᱟᱦᱟᱸ ᱞᱮᱠᱟ ᱟᱹᱛᱩ ᱟᱹᱛᱩ ᱨᱮ ᱢᱟᱹᱡᱷᱤ ᱚᱲᱟᱜ ᱛᱮᱭᱟᱨ ᱨᱮᱭᱟᱜ ᱦᱮᱱᱟᱜᱼᱟ, ᱠᱟᱞᱟ ᱥᱚᱝᱥᱠᱨᱤᱛᱤ ᱵᱷᱚᱵᱚᱱ ᱛᱮᱭᱟᱨ ᱮᱦᱚᱵᱚᱜ ᱠᱟᱱᱟ, ᱮᱦᱚᱵ ᱟᱹᱰᱤ ᱜᱟᱱ ᱡᱟᱭᱜᱟ ᱨᱮ, ᱠᱟᱹᱢᱤ ᱦᱚᱸ ᱪᱟᱞᱟᱜ ᱠᱟᱱᱟ, ᱟᱹᱰᱤ ᱜᱟᱱ ᱡᱟᱭᱜᱟ ᱨᱮ ᱟᱹᱞᱤᱧ ᱤᱭᱟᱹ ᱞᱤᱧ ᱤᱫᱤ ᱠᱮᱫᱟ᱾ ᱟᱨ ᱦᱤᱡᱩᱜ ᱠᱟᱱ ᱥᱚᱢᱚᱭ ᱨᱮ ᱟᱹᱰᱤ ᱜᱟᱱ ᱡᱤᱱᱤᱥ ᱱᱚᱝᱠᱟ ᱮᱴᱠᱮᱴᱚᱬᱮ ᱦᱮᱱᱟᱜ ᱜᱮᱭᱟ, ᱦᱤᱡᱩᱜ ᱠᱟᱱ ᱜᱮᱭᱟ᱾ ᱥᱚᱨᱠᱟᱨᱮ ᱪᱮᱥᱴᱟ ᱞᱮᱜᱼᱟ, ᱟᱞᱮ ᱢᱟᱱᱮ ᱪᱮᱥᱴᱟ ᱞᱮᱜᱼᱟ ᱡᱮ ᱢᱚᱴᱚᱨ ᱥᱟᱭᱠᱮᱞ ᱞᱮ ᱮᱢᱟ ᱠᱚᱣᱟ, ᱢᱮᱱᱠᱷᱟᱱ ᱢᱤᱫ ᱡᱟᱭᱜᱟ ᱮᱢ ᱠᱟᱛᱮ ᱱᱩᱱᱟᱹᱜ ᱵᱤᱨᱳᱫᱷ ᱮᱱᱟ, ᱱᱩᱱᱟᱹᱜ ᱵᱤᱨᱳᱫᱷ ᱮᱱᱟ, ᱞᱟᱥᱴ ᱨᱮ ᱟᱞᱮ ᱵᱨᱮᱠ ᱞᱟᱜᱟᱣ ᱦᱩᱭᱮᱱᱟ, ᱵᱚᱱᱫᱚ ᱠᱟᱱᱟ, ᱟᱞᱮ ᱛᱮᱜᱮ ᱞᱮ ᱵᱚᱱᱫᱚ ᱠᱟᱱᱟ, ᱥᱚᱨᱠᱟᱨ ᱜᱮ ᱵᱚᱱᱫᱚ ᱠᱮᱫᱟᱭ, ᱱᱩᱱᱟᱹᱜ ᱵᱤᱨᱳᱫᱷ ᱦᱮᱡ ᱮᱱᱟ᱾ ᱛᱚ ᱱᱚᱝᱠᱟ ᱠᱟᱛᱮ ᱟᱵᱚ ᱡᱷᱟᱲᱠᱷᱚᱸᱰ ᱨᱟᱡᱽ ᱫᱚ ᱟᱵᱚ ᱱᱚᱣᱟ ᱜᱮ ᱢᱮᱛᱟ ᱯᱮᱭᱟ ᱡᱮ ᱵᱟᱝᱜᱟᱞ ᱟᱨ ᱩᱲᱤᱥᱥᱟ, ᱢᱚᱫᱽᱫᱷᱚ ᱯᱨᱚᱫᱮᱥ, ᱛᱮᱦᱮᱧ 32ᱴᱤ ᱡᱚᱱᱡᱟᱛᱤ ᱢᱮᱱᱟᱜ ᱵᱚᱱᱟ᱾ ᱛᱮ 32ᱴᱤ ᱡᱚᱱᱡᱟᱛᱤ ᱥᱚᱵ ᱠᱚᱢ ᱥᱮ ᱠᱚᱢ 22ᱴᱤ ᱡᱚᱱᱡᱟᱛᱤ ᱫᱚ ᱟᱵᱚ ᱚᱱᱟ ᱨᱟᱡᱽ ᱨᱮ ᱡᱷᱟᱲᱠᱷᱚᱸᱰ ᱨᱮᱜᱮ ᱦᱮᱱᱟᱜ ᱵᱚᱱᱟ᱾ ᱵᱟᱝᱜᱟᱞ ᱨᱮᱫᱚ ᱵᱟᱹᱱᱩᱜᱼᱟ᱾ ᱵᱟᱝᱜᱟᱞ ᱨᱮ ᱟᱹᱞᱤᱧ ᱢᱤᱫᱴᱮᱱ ᱴᱤᱢ ᱞᱤᱧ ᱵᱷᱮᱡᱟ ᱞᱮᱫᱮᱭᱟ, ᱯᱟᱸᱪ ᱥᱟᱛ ᱥᱚᱫᱚᱥᱥᱚ ᱴᱤᱢ, ᱩᱪᱪᱚ ᱥᱛᱚᱨᱤᱭᱚ, ᱡᱮ ᱚᱸᱰᱮᱱᱟᱜ ᱡᱚᱱᱡᱟᱛᱤ ᱵᱷᱟᱥᱟ ᱟᱨ ᱪᱷᱮᱛᱨᱤ ᱵᱷᱟᱥᱟ ᱪᱮᱫ ᱞᱮᱠᱟ ᱠᱚ ᱯᱟᱲᱦᱟᱣ ᱮᱫᱟ᱾ ᱚᱸᱰᱮ ᱴᱤᱢ ᱟᱞᱮ ᱨᱤᱯᱳᱨᱴ ᱜᱮ ᱮᱢᱟᱫ ᱞᱤᱧᱟ᱾ ᱚᱸᱰᱮ ᱫᱚ ᱥᱟᱱᱛᱟᱲ ᱦᱮᱱᱟᱜᱼᱟ ᱟᱨ ᱱᱮᱯᱟᱞᱤ ᱦᱮᱱᱟᱜᱼᱟ ᱟᱨ ᱦᱟᱱᱟ ᱤᱭᱟᱹ ᱨᱮ ᱛᱮᱞᱜᱩ ᱫᱤᱥᱚᱢ ᱨᱮ ᱩᱱᱠᱩ ᱚᱸᱰᱮᱱᱟᱜ ᱪᱷᱮᱛᱨᱤ ᱵᱷᱟᱥᱟ ᱠᱚ ᱮᱢ ᱟᱠᱟᱫ ᱠᱚᱣᱟ᱾ ᱱᱮᱯᱟᱞᱤ ᱪᱷᱮᱛᱨᱤ ᱵᱷᱟᱥᱟ, ᱛᱮᱞᱜᱩ ᱫᱤᱥᱚᱢ ᱨᱮ ᱪᱷᱮᱛᱨᱤ, ᱪᱤᱠᱟᱹᱛᱮ ᱚᱸᱰᱮ ᱟᱹᱰᱤ ᱡᱟᱭᱜᱟ ᱨᱮ ᱩᱱᱠᱩ ᱛᱮᱞᱜᱩ ᱫᱤᱥᱚᱢ ᱦᱮᱡ ᱠᱟᱛᱮ ᱚᱸᱰᱮ ᱦᱮᱱᱟᱜ ᱠᱚᱣᱟ, ᱠᱷᱚᱲᱚᱜᱽᱯᱩᱨ ᱠᱚᱨᱮ, ᱚᱠᱟ ᱠᱚᱨᱮ, ᱩᱱᱠᱩ ᱪᱷᱮᱛᱨᱤ ᱵᱷᱟᱥᱟ ᱜᱷᱳᱥᱤᱛ ᱟᱠᱟᱫ ᱠᱚᱣᱟᱭ᱾ ᱛᱚ ᱡᱟᱭᱦᱳᱠ, ᱛᱮᱦᱮᱧ ᱟᱹᱞᱤᱧ ᱱᱚᱣᱟ ᱜᱮ ᱨᱚᱲ ᱥᱟᱱᱟ ᱞᱤᱧᱟ, ᱟᱵᱚ ᱱᱚᱣᱟ ᱨᱟᱡᱽ ᱨᱮ ᱡᱟᱦᱟᱸ ᱟᱹᱞᱤᱧ ᱡᱤᱢᱢᱮᱣᱟᱨ ᱞᱤᱧ ᱧᱟᱢ ᱟᱠᱟᱫᱟ, ᱡᱟᱦᱟᱸ ᱟᱵᱚᱣᱟᱜ ᱩᱭᱦᱟᱹᱨ ᱠᱟᱱᱟ, ᱟᱵᱚᱣᱟᱜ ᱵᱷᱟᱥᱟ ᱥᱚᱝᱥᱠᱨᱤᱛᱤ, ᱟᱹᱰᱤᱜᱟᱱ ᱮᱴᱠᱮᱴᱚᱬᱮ ᱱᱚᱣᱟ ᱨᱮᱦᱚᱸ ᱟᱹᱞᱤᱧ ᱞᱤᱧ ᱧᱮᱞ ᱧᱟᱢ ᱮᱫᱟ᱾ ᱮᱱᱛᱮ ᱨᱮᱦᱚᱸ ᱟᱹᱞᱤᱧ ᱢᱤᱫᱴᱤᱡ ᱩᱪᱪᱚ ᱥᱛᱚᱨ ᱠᱚᱢᱤᱴᱤ ᱡᱟᱦᱟᱸ ᱨᱤᱯᱳᱨᱴ ᱦᱟᱛᱟᱣ ᱠᱮᱫᱟ ᱞᱤᱧ, ᱪᱤᱠᱟᱹᱛᱮ ᱱᱚᱣᱟ ᱨᱟᱡᱽ ᱨᱮ ᱱᱚᱝᱠᱟᱜ ᱠᱟᱱᱟ, ᱡᱟᱦᱟᱱᱟᱜ ᱜᱮ ᱠᱟᱹᱢᱤ ᱢᱮ, ᱵᱤᱦᱟᱨ ᱭᱩᱯᱤ ᱨᱮᱱ ᱦᱚᱲ ᱡᱚᱛᱚ ᱦᱟᱭ ᱠᱳᱨᱴ ᱠᱚ ᱪᱟᱞᱟᱜ ᱠᱟᱱᱟ, ᱥᱩᱯᱨᱤᱢ ᱠᱳᱨᱴ ᱠᱚ ᱪᱟᱞᱟᱜ ᱠᱟᱱᱟ᱾ ᱟᱹᱞᱤᱧᱟᱜ ᱵᱤᱵᱷᱟᱜᱽ ᱨᱮ 3000 ᱠᱮᱥ ᱢᱮᱱᱟᱜᱼᱟ᱾ 3000 ᱠᱮᱥ ᱨᱮ ᱥᱴᱟᱰᱤ ᱠᱮ ᱧᱮᱞ ᱠᱮᱫᱟ ᱞᱤᱧ, ᱢᱟᱱᱮ ᱢᱤᱫᱴᱤᱡ ᱜᱮ ᱡᱷᱟᱲᱠᱷᱚᱸᱰ ᱨᱤᱱ ᱦᱚᱲ ᱫᱚ ᱵᱟᱠᱚ ᱠᱮᱥ ᱟᱠᱟᱫᱟ, ᱤᱭᱩᱯᱤ ᱟᱨ ᱵᱤᱦᱟᱨ ᱨᱤᱱ ᱦᱚᱲ ᱜᱮ, ᱡᱟᱦᱟᱸᱭ ᱱᱚᱠᱨᱤ ᱠᱟᱱᱟᱭ, ᱩᱱᱤ ᱜᱮ ᱠᱮᱥ ᱟᱠᱟᱫᱟᱭ᱾ ᱡᱷᱟᱲᱠᱷᱚᱸᱰ ᱨᱤᱱ ᱦᱚᱲ ᱵᱟᱠᱚ ᱠᱮᱥ ᱟᱠᱟᱫᱟ᱾ ᱛᱚ ᱡᱟᱭᱦᱳᱠ, ᱛᱮᱦᱮᱧ ᱟᱹᱞᱤᱧ ᱟᱹᱰᱤ ᱠᱟᱲᱟᱭ ᱠᱟᱛᱮ ᱛᱮᱦᱮᱧ ᱠᱟᱹᱢᱤᱭᱮᱫᱟᱞᱤᱧ, ᱪᱮᱫ ᱞᱮᱠᱟ ᱡᱟᱦᱟᱸ ᱛᱤᱱᱟᱹᱜ ᱞᱚᱜᱚᱱ ᱛᱮ ᱞᱚᱜᱚᱱ ᱱᱚᱰᱮᱱᱟᱜ ᱡᱚᱱᱡᱟᱛᱤᱭᱚ ᱵᱷᱟᱥᱟ ᱟᱨ ᱪᱷᱮᱛᱨᱤᱭᱚ ᱵᱷᱟᱥᱟ ᱛᱮ ᱟᱹᱞᱤᱧ ᱥᱟᱨᱵᱷᱮ ᱮᱫᱟᱞᱤᱧ᱾ ᱟᱨ ᱥᱟᱨᱵᱷᱮ ᱠᱟᱛᱮ ᱟᱹᱰᱤ ᱞᱚᱜᱚᱱ ᱛᱮ ᱞᱚᱜᱚᱱ ᱟᱹᱞᱤᱧᱟᱜ ᱴᱟᱨᱜᱮᱴ ᱢᱮᱱᱟᱜᱼᱟ, ᱠᱚᱢ ᱥᱮ ᱠᱚᱢ 10,000 ᱥᱤᱠᱥᱚᱠ ᱢᱟᱪᱮᱫ ᱟᱹᱞᱤᱧ ᱵᱟᱦᱟᱞᱤ ᱠᱚᱣᱟᱞᱤᱧ᱾ ᱢᱮᱱᱠᱷᱟᱱ ᱟᱹᱞᱤᱧᱟᱜ ᱩᱭᱦᱟᱹᱨ ᱢᱟ ᱛᱟᱦᱮᱸ ᱠᱟᱱᱟ 10,000 ᱛᱮ 20,000 ᱦᱩᱭ ᱠᱚᱜᱼᱟ᱾ ᱟᱹᱞᱤᱧ ᱩᱱᱟᱹᱜ ᱯᱩᱨᱟᱹ ᱨᱟᱡᱽ ᱨᱮ ᱟᱵᱚ ᱡᱚᱱᱡᱟᱛᱤ ᱪᱷᱮᱛᱨᱤ ᱵᱷᱟᱥᱟ ᱛᱮ ᱯᱟᱲᱦᱟᱜ ᱨᱮ ᱩᱱᱟᱹᱜ ᱥᱴᱩᱰᱮᱱᱴ ᱜᱮ ᱵᱟᱹᱱᱩᱜ ᱠᱚᱣᱟ, ᱡᱟᱦᱟᱸ ᱥᱟᱨᱵᱷᱮ ᱨᱮᱞᱤᱧ ᱧᱟᱢ ᱮᱫᱟ᱾ ᱪᱮᱥᱴᱟᱭᱮᱫᱟᱞᱤᱧ ᱚᱱᱟ ᱡᱟᱦᱟᱸ ᱠᱟᱛᱮ ᱟᱨᱚ ᱵᱟᱲᱦᱟᱜ ᱢᱟ, ᱟᱨ ᱠᱟᱹᱢᱤ ᱞᱤᱧ ᱩᱨᱟᱹᱞ ᱟᱠᱟᱫ ᱞᱤᱧ᱾ ᱟᱨ ᱡᱟᱦᱟᱸ ᱨᱤᱯᱳᱨᱴ ᱟᱹᱞᱤᱧ ᱞᱤᱧ ᱵᱟᱝᱜᱟᱞ ᱨᱮ ᱧᱟᱢ ᱟᱠᱟᱫ ᱨᱤᱯᱳᱨᱴ ᱟᱫᱷᱟᱨ ᱛᱮᱜᱮ ᱟᱹᱞᱤᱧ ᱞᱤᱧ ᱠᱟᱹᱢᱤᱭᱮᱫᱟ᱾ ᱚᱱᱟ ᱨᱤᱯᱳᱨᱴ ᱟᱫᱷᱟᱨ ᱛᱮᱞᱤᱧ ᱠᱟᱹᱢᱤ ᱞᱮᱠᱷᱟᱱ ᱚᱠᱚᱭ ᱦᱟᱭ ᱠᱳᱨᱴ ᱦᱚᱸ ᱵᱟᱭ ᱥᱮᱱ ᱫᱟᱲᱮᱭᱟᱜᱼᱟ, ᱥᱩᱯᱨᱤᱢ ᱠᱳᱨᱴ ᱦᱚᱸ ᱵᱟᱭ ᱥᱮᱱ ᱫᱟᱲᱮᱭᱟᱜᱼᱟ᱾ ᱟᱨ ᱛᱮᱦᱮᱧ ᱟᱵᱚ ᱡᱟᱦᱟᱸ ᱩᱭᱦᱟᱹᱨ ᱠᱟᱛᱮ ᱨᱟᱡᱽ ᱨᱮ ᱵᱚ ᱞᱟᱹᱲᱦᱟᱹᱭ ᱠᱮᱫᱟ ᱟᱵᱚᱣᱟᱜ ᱵᱷᱟᱥᱟ ᱥᱚᱝᱥᱠᱨᱤᱛᱤ ᱵᱟᱧᱪᱟᱣ ᱞᱟᱹᱜᱤᱫ, ᱛᱚ ᱛᱮᱦᱮᱧ ᱟᱹᱞᱤᱧ ᱞᱤᱧ ᱩᱭᱦᱟᱹᱨᱟ, ᱛᱮᱦᱮᱧ ᱜᱮ ᱟᱹᱞᱤᱧ ᱱᱚᱣᱟ ᱠᱟᱹᱢᱤ ᱞᱤᱧ ᱩᱨᱟᱹᱞ ᱟᱠᱟᱫᱟ᱾ ᱟᱹᱰᱤ ᱮᱴᱠᱮᱴᱚᱬᱮ ᱧᱟᱢᱚᱜ ᱠᱟᱱ ᱜᱮᱭᱟ, ᱦᱩᱭᱩᱜ ᱠᱟᱱ ᱜᱮᱭᱟ᱾ ᱱᱤᱛ ᱦᱚᱸ ᱫᱤᱱᱟᱹᱢ ᱟᱹᱞᱤᱧᱟᱜ ᱚᱞᱪᱤᱠᱤ ᱥᱟᱯᱳᱨᱴ ᱛᱮᱦᱚᱸ ᱟᱹᱞᱤᱧ ᱴᱷᱮᱱ ᱠᱚ ᱧᱟᱯᱟᱢ ᱠᱟᱱᱟ, ᱟᱨ ᱚᱞᱪᱤᱠᱤ ᱵᱤᱨᱳᱫᱷ ᱯᱟᱦᱴᱟ ᱥᱮᱱ ᱠᱚ ᱟᱹᱞᱤᱧ ᱠᱚ ᱧᱟᱯᱟᱢ ᱠᱟᱱᱟ᱾ ᱱᱤᱭᱟᱹ ᱵᱟᱨ ᱵᱟᱨᱥᱤᱧ ᱞᱟᱦᱟ ᱱᱚᱝᱠᱟᱭᱮᱱᱟ, 1 ᱜᱷᱚᱱᱴᱟ ᱞᱟᱦᱟ ᱛᱮᱠᱚ ᱥᱮᱴᱮᱨᱮᱱᱟ ᱫᱩᱢᱠᱟᱹ, ᱥᱟᱦᱮᱵᱽᱜᱚᱸᱡᱽ ᱟᱨ ᱜᱳᱰᱰᱟ, ᱯᱮᱱᱮᱡᱟ ᱡᱮᱞᱟ ᱨᱤᱱ ᱡᱚᱛᱚ ᱚᱞᱚᱜ ᱠᱚᱲᱟ ᱠᱚ ᱥᱮᱴᱮᱨᱮᱱᱟ ᱟᱨ ᱢᱟᱹᱭ ᱜᱤᱫᱽᱨᱟᱹ ᱠᱚ᱾ ᱟᱨ ᱟᱹᱞᱤᱧ ᱢᱤᱫᱴᱤᱡ ᱢᱮᱢᱳᱨᱟᱱᱰᱟᱢ ᱠᱟᱜ ᱞᱤᱧᱟ ᱡᱮ ᱱᱚᱰᱮ ᱫᱚ ᱟᱞᱮ ᱚᱞᱪᱤᱠᱤ ᱛᱮᱜᱮ ᱯᱟᱲᱦᱟᱜ ᱥᱟᱱᱟ ᱞᱮᱭᱟ, ᱚᱞᱪᱤᱠᱤ ᱜᱮ ᱦᱩᱭᱩᱜ ᱢᱟ, ᱚᱞᱪᱤᱠᱤ ᱜᱮ ᱥᱚᱨᱠᱟᱨ ᱢᱟᱱᱱᱮ ᱮᱢ ᱢᱟ᱾ ᱞᱮᱠᱤᱱ 2 ᱜᱷᱚᱱᱴᱟ ᱯᱚᱨᱮ ᱟᱨᱚ ᱚᱱᱠᱟ ᱜᱮ ᱟᱨᱚ ᱫᱚᱞ ᱠᱚ ᱦᱮᱡ ᱮᱱᱟ, ᱩᱱᱠᱩ ᱫᱚᱠᱚ ᱢᱮᱱ, "ᱵᱟᱝ, ᱟᱞᱮ ᱫᱚ ᱫᱮᱵᱽᱱᱟᱜᱚᱨᱤ ᱛᱮᱜᱮ ᱞᱮ ᱯᱟᱲᱦᱟᱜᱼᱟ᱾" ᱦᱟᱛᱟᱣ ᱮᱱᱟ ᱟᱹᱞᱤᱧ ᱫᱚ, ᱚᱱᱟ ᱢᱟ ᱵᱟᱹᱞᱤᱧ, ᱚᱸᱰᱮ ᱡᱟᱦᱟᱱᱟᱜ ᱵᱟᱹᱞᱤᱧ ᱢᱮᱱ ᱫᱟᱲᱮᱭᱟᱜᱼᱟ, ᱫᱚᱦᱚᱭᱮᱫᱼᱟ ᱞᱤᱧ᱾ ᱢᱮᱱᱠᱷᱟᱱ ᱟᱹᱞᱤᱧ ᱱᱚᱣᱟ ᱞᱤᱧ ᱴᱷᱟᱹᱣᱠᱟᱹ ᱟᱠᱟᱫᱟ, ᱡᱟᱦᱟᱸᱭ ᱡᱟᱦᱟᱸᱭ ᱠᱚ ᱢᱮᱱ ᱢᱟ, ᱟᱹᱞᱤᱧ ᱟᱵᱚᱣᱟᱜ ᱡᱚᱱᱡᱟᱛᱤ ᱵᱷᱟᱥᱟ ᱛᱮ, ᱡᱟᱦᱟᱸ ᱥᱟᱱᱛᱟᱲ ᱛᱮ, ᱢᱩᱱᱰᱟᱹ ᱛᱮ, ᱦᱚ ᱛᱮ, ᱟᱵᱚᱣᱟᱜ ᱦᱮᱱᱟᱜᱼᱟ ᱢᱚᱬᱮ ᱜᱚᱴᱮᱡ ᱱᱤᱛᱚᱜ ᱟᱨᱚ ᱤᱭᱟᱹ ᱦᱮᱱᱟᱜᱼᱟ, ᱡᱚᱱᱡᱟᱛᱤ ᱵᱷᱟᱥᱟ᱾ ᱚᱱᱟᱛᱮ ᱟᱨ ᱪᱷᱮᱛᱨᱤ ᱵᱷᱟᱥᱟ ᱛᱮᱦᱚᱸ ᱟᱹᱰᱤ ᱞᱚᱜᱚᱱ ᱟᱹᱞᱤᱧ ᱱᱚᱰᱮ ᱢᱟᱪᱮᱫ ᱞᱤᱧ ᱵᱟᱦᱟᱞᱤ ᱠᱚᱣᱟ᱾ ᱚᱱᱟ ᱥᱟᱶ ᱥᱟᱶᱛᱮ ᱟᱨᱚ 26,000 ᱢᱟᱪᱮᱫ ᱵᱟᱦᱟᱞᱤ ᱨᱮᱦᱚᱸ ᱥᱩᱯᱨᱤᱢ ᱠᱳᱨᱴ ᱟᱜ ᱡᱟᱦᱟᱸ ᱱᱤᱨᱱᱚᱭ ᱮᱢ ᱟᱠᱟᱫ, ᱟᱫᱮᱥ ᱮᱢ ᱟᱠᱟᱫ ᱞᱤᱧᱟᱭ, ᱚᱱᱟ ᱨᱮᱦᱚᱸ ᱟᱹᱞᱤᱧ ᱠᱟᱹᱢᱤ ᱞᱤᱧ ᱮᱦᱚᱵ ᱟᱠᱟᱫᱟ᱾ ᱟᱨ ᱦᱤᱡᱩᱜ ᱠᱟᱱ ᱥᱚᱢᱚᱭ ᱨᱮ ᱟᱵᱚ ᱱᱚᱣᱟ ᱨᱟᱡᱽ ᱨᱮ ᱟᱹᱫᱤᱵᱟᱹᱥᱤ ᱥᱴᱩᱰᱮᱱᱴ ᱠᱚ ᱚᱞ ᱯᱟᱲᱦᱟᱣ ᱨᱮᱱᱟᱜ ᱥᱟᱨᱟ ᱥᱩᱵᱤᱫᱷᱟ ᱟᱹᱞᱤᱧ ᱤᱭᱟᱹ ᱠᱟᱜ ᱞᱤᱧ, ᱡᱟᱦᱟᱸ ᱢᱤᱫ ᱯᱩᱭᱥᱟᱹ ᱦᱚᱸ ᱵᱟᱝ ᱞᱟᱜᱟᱜᱼᱟ᱾ ᱟᱨ ᱱᱚᱰᱮ ᱠᱷᱚᱱ ᱡᱟᱦᱟᱸ ᱱᱤᱛᱚᱜ ᱟᱨ ᱥᱯᱮᱥᱟᱞ ᱠᱳᱪᱤᱝ ᱥᱮᱱᱴᱟᱨ, ᱠᱳᱪᱤᱝ ᱦᱚᱸᱞᱤᱧ ᱠᱷᱩᱞᱟᱹᱣ ᱠᱮᱫᱟ ᱨᱟᱡᱽ ᱨᱮ, ᱯᱩᱨᱟᱹ ᱨᱟᱡᱽ ᱥᱛᱚᱨ ᱨᱮ, ᱠᱤ ᱡᱟᱦᱟᱸᱭ ᱜᱮ ᱡᱩᱫᱤ ᱤᱧᱡᱤᱱᱤᱭᱟᱨ ᱵᱮᱱᱟᱣ ᱥᱟᱱᱟᱭᱟ, IAS ᱵᱮᱱᱟᱣ ᱥᱟᱱᱟᱭᱟ, IPS ᱵᱮᱱᱟᱣ ᱥᱟᱱᱟᱭᱟ, ᱰᱟᱠᱛᱟᱨ ᱵᱮᱱᱟᱣ ᱥᱟᱱᱟᱭᱟ, ᱩᱱᱤ ᱞᱟᱹᱜᱤᱫ ᱥᱯᱮᱥᱟᱞ ᱨᱟᱸᱪᱤ ᱨᱮ, ᱥᱯᱮᱥᱟᱞ ᱨᱟᱸᱪᱤ ᱨᱮ ᱟᱞᱮ ᱠᱮᱢᱯ ᱛᱮᱭᱟᱨ ᱠᱟᱛᱮ ᱠᱚᱢ ᱥᱮ ᱠᱚᱢ ᱚᱸᱰᱮ ᱜᱮ ᱡᱚᱢ ᱧᱩ ᱛᱟᱦᱮᱱ ᱵᱟᱥᱟ ᱯᱷᱨᱤ ᱛᱮ ᱟᱞᱮ 10 ᱢᱟᱹᱦᱱᱟᱹ, 10 ᱢᱟᱹᱦᱱᱟᱹ ᱠᱟᱛᱮ ᱥᱚᱨᱠᱟᱨ ᱠᱳᱪᱤᱝ ᱛᱮ ᱯᱟᱲᱦᱟᱣ ᱠᱚᱣᱟ, ᱠᱳᱪᱤᱝ ᱤᱱᱥᱴᱤᱴᱤᱭᱩᱴ ᱠᱷᱩᱞᱟᱹᱣ ᱠᱟᱛᱮ ᱚᱱᱟ ᱢᱟᱫᱽᱫᱷᱚᱢ ᱛᱮ IAS, IPS, doctor, engineer ᱠᱚ ᱛᱮᱭᱟᱨᱚᱜ ᱢᱟ᱾ ᱚᱱᱟ ᱞᱟᱹᱜᱤᱫ ᱦᱚᱸ ᱟᱞᱮ ᱱᱤᱨᱱᱚᱭ ᱞᱮ ᱦᱟᱛᱟᱣ ᱠᱟᱜᱼᱟ, ᱠᱮᱵᱤᱱᱮᱴ ᱨᱮ ᱯᱟᱥ ᱟᱠᱟᱫ, ᱱᱤᱭᱟᱹ ᱵᱩᱡᱷᱟᱹᱜ ᱠᱟᱱᱟ ᱟᱹᱰᱤ ᱞᱚᱜᱚᱱ ᱚᱱᱟ ᱦᱚᱸᱞᱮ ᱮᱦᱚᱵᱟ᱾ ᱟᱨ ᱡᱚᱛᱚ ᱠᱷᱚᱱ ᱯᱚᱨᱡᱚᱱᱛᱚ ᱟᱹᱞᱤᱧ ᱢᱟᱦᱥᱩᱥ ᱠᱮᱫᱟ, ᱟᱹᱞᱤᱧ ᱥᱚᱨᱠᱟᱨ ᱨᱮ ᱢᱮᱱᱟᱜ ᱞᱤᱧᱟ, ᱟᱹᱞᱤᱧ ᱞᱤᱧ ᱢᱟᱦᱥᱩᱥ ᱮᱫᱟ ᱛᱮᱦᱮᱧ ᱞᱟᱹᱲᱦᱟᱹᱭ ᱦᱚᱸ ᱫᱚᱨᱠᱟᱨ ᱠᱟᱱᱟ, ᱢᱮᱱᱠᱷᱟᱱ ᱟᱹᱠᱤᱞ ᱜᱮᱭᱟᱱ, ᱥᱤᱪᱪᱷᱟ ᱜᱮᱭᱟᱱ ᱦᱚᱸ ᱫᱚᱨᱠᱟᱨ ᱠᱟᱱᱟ᱾ ᱛᱮᱦᱮᱧ ᱡᱩᱫᱤ ᱞᱟᱹᱲᱦᱟᱹᱭ ᱠᱟᱛᱮ ᱨᱟᱡᱽ ᱵᱚ ᱧᱟᱢ ᱠᱮᱫᱟ, ᱟᱹᱰᱤ ᱵᱮᱥ ᱞᱟᱹᱲᱦᱟᱹᱭ ᱠᱮᱫᱟ ᱵᱚ, ᱚᱱᱟ ᱥᱚᱝᱜᱷᱚᱨᱥ ᱠᱮᱫᱟ ᱵᱚ, ᱟᱵᱚᱨᱮᱱ ᱦᱚᱲ ᱠᱚ ᱥᱟᱹᱦᱤᱫ ᱮᱱᱟ ᱠᱚ, ᱟᱵᱚ ᱦᱚᱸ ᱟᱹᱰᱤ ᱜᱟᱱ ᱵᱚ ᱚᱱᱟ ᱨᱮ ᱦᱩᱭᱮᱱᱟ ᱞᱟᱹᱲᱦᱟᱹᱭ ᱨᱮ᱾ ᱢᱮᱱᱠᱷᱟᱱ ᱨᱟᱡᱽ ᱵᱚ ᱧᱟᱢ ᱠᱮᱫᱟ, ᱪᱟᱞᱟᱣ ᱢᱤᱫᱴᱟᱝ ᱦᱚᱲ ᱠᱚ ᱪᱟᱞᱟᱣ ᱮᱫᱟ᱾ ᱟᱵᱚᱨᱮᱱ ᱚᱠᱟᱨᱮ ᱛᱤᱱᱟᱹᱜ IAS, IPS ᱢᱮᱱᱟᱜ ᱠᱚᱣᱟ? ᱥᱚᱨᱠᱟᱨ ᱢᱟ IAS, IPS ᱠᱚ ᱪᱟᱞᱟᱣ᱾ ᱛᱮᱦᱮᱧ ᱢᱟᱨᱟᱝ ᱢᱟᱨᱟᱝ ᱯᱚᱫᱽ ᱨᱮ ᱡᱚᱛᱚ ᱠᱷᱚᱱ ᱯᱚᱨᱡᱚᱱᱛᱚ ᱟᱵᱚ ᱱᱚᱣᱟ ᱡᱷᱟᱲᱠᱷᱚᱸᱰ ᱨᱮᱵᱚ ᱡᱟᱱᱟᱢ ᱟᱠᱟᱱᱟ, ᱟᱫᱚ ᱟᱹᱫᱤᱵᱟᱹᱥᱤ ᱢᱩᱞᱵᱟᱹᱥᱤ, ᱚᱱᱟ ᱯᱚᱫᱽ ᱠᱚᱨᱮ ᱦᱚᱸ ᱠᱚᱢ ᱥᱮ ᱠᱚᱢ ᱥᱮᱴᱮᱨ ᱫᱚᱨᱠᱟᱨᱚᱜ ᱠᱟᱱᱟ᱾ ᱟᱨ ᱚᱱᱟ ᱯᱚᱫᱽ ᱠᱚᱨᱮ ᱡᱩᱫᱤ ᱵᱟᱢ ᱥᱮᱴᱮᱨᱚᱜᱼᱟ, ᱮᱱᱠᱷᱟᱱ ᱢᱟ ᱤᱭᱩᱯᱤ ᱨᱮᱱ ᱦᱚᱲ ᱠᱚ ᱦᱤᱡᱩᱜ ᱜᱮᱭᱟ, ᱵᱤᱦᱟᱨ ᱨᱮᱱ ᱦᱚᱲ ᱠᱚ ᱦᱤᱡᱩᱜ ᱜᱮᱭᱟ, ᱵᱟᱝᱜᱟᱞ ᱨᱮᱱ, ᱢᱚᱦᱟᱨᱟᱥᱴᱨ ᱨᱮᱱ ᱦᱚᱲ ᱢᱟᱠᱚ ᱦᱤᱡᱩᱜ ᱜᱮᱭᱟ᱾ ᱩᱱᱠᱩ ᱯᱚᱴᱠᱟ ᱵᱟᱢ ᱯᱚᱴᱠᱟ ᱫᱟᱲᱮᱭᱟᱠᱚᱣᱟ᱾ ᱥᱮᱱᱴᱨᱟᱞ ᱜᱚᱵᱷᱚᱨᱱᱢᱮᱱᱴ ᱤᱭᱟᱹ ᱠᱟᱱᱟ, IAS, IPS ᱡᱟᱦᱟᱸ ᱠᱟᱛᱮ ᱯᱟᱲᱦᱟᱣ ᱠᱟᱛᱮ ᱦᱤᱡᱩᱜ ᱠᱟᱱᱟ, ᱱᱚᱰᱮ ᱱᱚᱠᱨᱤ ᱜᱮᱭᱟᱭ᱾ ᱟᱫᱚ ᱚᱱᱠᱟ ᱛᱮᱭᱟᱨ ᱦᱩᱭᱩᱜᱼᱟ ᱟᱨ ᱱᱚᱣᱟ ᱨᱟᱡᱽ ᱨᱮ ᱚᱱᱟ ᱚᱱᱠᱟᱱ ᱯᱳᱥᱴ ᱠᱚᱨᱮ ᱠᱟᱵᱽᱡᱟ ᱦᱩᱭᱩᱜᱼᱟ, ᱛᱚᱵᱮ ᱡᱮ ᱥᱚᱢᱯᱩᱨᱱ ᱠᱟᱛᱮ ᱱᱚᱣᱟ ᱨᱟᱡᱽ ᱨᱮ ᱥᱚᱨᱵᱟᱝᱜᱤᱱ ᱵᱤᱠᱟᱥ ᱨᱮ ᱠᱟᱹᱢᱤ ᱫᱟᱲᱮᱭᱟᱜᱼᱟ᱾ ᱯᱮᱥᱟ ᱮᱠᱴ, ᱯᱮᱥᱟ ᱮᱠᱴ ᱨᱮ ᱟᱞᱮ ᱫᱤᱱᱟᱹᱢ ᱞᱮ ᱪᱟᱨᱪᱟᱭᱮᱫᱟ ᱟᱨ ᱫᱤᱱᱟᱹᱢ ᱜᱮ ᱚᱱᱟᱨᱮ ᱥᱟᱯᱳᱨᱴ ᱵᱤᱨᱳᱫᱷ, ᱥᱟᱯᱳᱨᱴ ᱵᱤᱨᱳᱫᱷ ᱫᱤᱱᱟᱹᱢ ᱜᱮ᱾ ᱱᱤᱛᱚᱜ ᱚᱱᱟ ᱵᱟᱨᱥᱤᱧ ᱞᱟᱦᱟ ᱦᱚᱸᱞᱮ ᱪᱟᱨᱪᱟ ᱠᱮᱫᱟ, ᱪᱮᱫ ᱞᱮᱠᱟᱨᱮ ᱯᱮᱥᱟ ᱮᱠᱴ ᱵᱚᱱ ᱞᱟᱹᱜᱩᱭᱟ᱾ ᱚᱸᱰᱮᱱᱤᱡ ᱡᱟᱦᱟᱸᱭ ᱟᱞᱮ ᱜᱨᱟᱢᱤᱱ ᱵᱤᱠᱟᱥ ᱢᱚᱱᱛᱨᱤ ᱠᱟᱱᱟ, ᱩᱱᱤ ᱥᱟᱞᱟᱜ ᱫᱩᱯᱲᱩᱵ ᱮᱱᱟᱞᱮ᱾ ᱫᱩᱯᱲᱩᱵ ᱠᱟᱛᱮ ᱥᱟᱨᱟ ᱡᱟᱦᱟᱸ ᱜᱮ ᱟᱞᱮ ᱰᱨᱟᱯᱷᱴᱤᱝ ᱞᱮ ᱛᱮᱭᱟᱨ ᱟᱠᱟᱫ, ᱯᱟᱲᱦᱟᱣ ᱠᱮᱫᱟᱞᱮ, ᱚᱠᱟᱨᱮ ᱠᱚᱢᱡᱳᱨ, ᱟᱨᱚ ᱥᱯᱮᱥᱟᱞ ᱱᱚᱰᱮ ᱟᱞᱮ ᱞᱮ ᱫᱩᱲᱩᱵ ᱮᱱᱟ᱾ ᱟᱨ ᱫᱩᱲᱩᱵ ᱠᱟᱛᱮ ᱚᱱᱟᱨᱮ ᱰᱤᱥᱠᱟᱥ ᱠᱮᱫᱟᱞᱮ᱾ ᱟᱨ ᱰᱤᱥᱠᱟᱥ ᱠᱟᱛᱮ ᱚᱱᱟ ᱴᱷᱟᱹᱣᱠᱟᱹ ᱠᱮᱫᱟᱞᱮ ᱡᱮ ᱵᱟᱝ, ᱡᱟᱦᱟᱸ ᱜᱮ ᱛᱨᱩᱴᱤ ᱦᱤᱡᱩᱜ ᱠᱟᱱᱟ, ᱚᱱᱟ ᱛᱨᱩᱴᱤ ᱠᱟᱹᱴᱤᱡ ᱵᱚ ᱪᱟᱵᱟᱭᱟ, ᱛᱨᱩᱴᱤ ᱟᱨ ᱡᱟᱦᱟᱸ ᱛᱟᱦᱮᱱ ᱠᱷᱟᱱ ᱛᱟᱦᱮᱸ ᱦᱚᱪᱚᱣᱟᱱ᱾ ᱥᱚᱝᱥᱳᱫᱷᱚᱱ ᱨᱮᱱᱟᱜ ᱯᱟᱣᱟᱨ ᱢᱟ ᱟᱵᱚ ᱴᱷᱮᱱ ᱜᱮ ᱢᱮᱱᱟᱜᱼᱟ, ᱡᱟᱦᱟᱸ ᱛᱤᱥ ᱜᱮᱵᱚ ᱥᱚᱝᱥᱳᱫᱷᱚᱱ ᱫᱟᱲᱮᱭᱟᱜᱼᱟ᱾ ᱢᱟᱱᱮ ᱞᱟᱹᱜᱩ ᱛᱚᱵᱚ ᱞᱟᱹᱜᱩ ᱢᱮ ᱡᱟᱦᱟᱸ ᱞᱮᱠᱟ ᱨᱮ᱾ ᱛᱮᱦᱮᱧ ᱯᱮᱥᱟ ᱮᱠᱴ ᱱᱚᱰᱮ ᱞᱟᱹᱜᱩ ᱵᱟᱹᱱᱩᱜ ᱤᱫᱤ ᱠᱟᱛᱮ ᱵᱷᱟᱨᱚᱛ ᱥᱚᱨᱠᱟᱨ ᱨᱮᱱᱟᱜ ᱯᱷᱟᱱᱰ ᱦᱚᱸ ᱱᱚᱰᱮ ᱵᱟᱝ ᱧᱟᱢᱚᱜᱚᱜ ᱠᱟᱱᱟ᱾ ᱛᱮᱦᱮᱧ ᱯᱮᱥᱟ ᱮᱠᱴ ᱞᱟᱹᱜᱩ ᱞᱮᱠᱷᱟᱱ ᱵᱷᱟᱨᱚᱛ ᱥᱚᱨᱠᱟᱨ ᱠᱷᱚᱱ ᱯᱷᱟᱱᱰ ᱦᱚᱸ ᱟᱵᱚ ᱵᱚ ᱧᱟᱢᱟ᱾ ᱟᱫᱚ ᱚᱱᱟᱨᱮ ᱟᱞᱮ ᱪᱷᱩᱴᱟᱹᱣ, ᱥᱚᱨᱠᱟᱨ ᱟᱜ ᱩᱭᱦᱟᱹᱨ ᱢᱮᱱᱟᱜᱼᱟ ᱡᱮ ᱪᱮᱫ ᱞᱮᱠᱟ ᱞᱚᱜᱚᱱ ᱛᱮ ᱞᱚᱜᱚᱱᱤᱧ ᱞᱟᱹᱜᱩᱭᱟ, ᱢᱮᱱᱠᱷᱟᱱ ᱩᱱᱟᱹᱜ ᱮᱴᱠᱮᱴᱚᱬᱮ ᱦᱚᱸ ᱢᱮᱱᱟᱜᱼᱟ᱾ ᱚᱱᱟ ᱤᱫᱤ ᱠᱟᱛᱮ ᱫᱮᱨᱤᱜ ᱠᱟᱱᱟ, ᱵᱟᱠᱷᱟᱱ ᱥᱚᱨᱠᱟᱨᱟᱜ ᱢᱟᱱᱥᱟ ᱥᱟᱯ ᱜᱮᱭᱟ ᱡᱮ ᱡᱟᱦᱟᱸ ᱛᱤᱱᱟᱹᱜ ᱞᱚᱜᱚᱱ ᱛᱮ ᱞᱚᱜᱚᱱ ᱯᱮᱥᱟ ᱮᱠᱴ ᱮ ᱞᱟᱹᱜᱩᱭᱟ᱾ ᱢᱮᱱᱠᱷᱟᱱ ᱤᱱᱟᱹ ᱛᱮᱜᱮ ᱟᱨᱚ ᱮᱴᱟᱜ ᱟᱨᱚ ᱟᱵᱚᱨᱮᱱ ᱵᱷᱤᱛᱨᱤ ᱦᱟᱯᱮ ᱦᱟᱯᱮ ᱛᱤᱸᱜᱩᱱ ᱯᱮ, ᱱᱚᱣᱟ ᱜᱟᱹᱞᱛᱤ ᱦᱮᱱᱟᱜ, ᱱᱚᱣᱟ ᱜᱟᱹᱞᱛᱤ ᱦᱮᱱᱟᱜ, ᱱᱚᱣᱟ ᱵᱟᱯᱮ ᱥᱩᱫᱷᱟᱹᱨ ᱠᱟᱜ, ᱟᱞᱮ ᱨᱳᱰ ᱨᱮ ᱟᱬᱜᱚᱱᱟ, ᱥᱚᱲᱚᱠ ᱨᱮ ᱟᱬᱜᱚᱱᱟ, ᱛᱤᱸᱜᱩᱱᱟ, ᱟᱱᱫᱳᱞᱚᱱ ᱟᱞᱮ᱾ ᱵᱟᱫᱽᱫᱷᱚ ᱛᱮ ᱯᱟᱵᱽᱞᱤᱠ ᱠᱟᱛᱷᱟ ᱟᱸᱡᱚᱢ ᱦᱩᱭᱩᱜ ᱠᱟᱱᱟ᱾ ᱢᱮᱱᱠᱷᱟᱱ ᱟᱞᱮ ᱴᱷᱟᱹᱣᱠᱟᱹ ᱟᱠᱟᱫᱟᱞᱮ, ᱢᱟᱭᱤᱱᱰ ᱨᱮ ᱢᱮᱠᱟᱯ ᱟᱠᱟᱫᱟ, ᱡᱟᱦᱟᱸ ᱛᱤᱱᱟᱹᱜ ᱞᱚᱜᱚᱱ ᱛᱮ ᱞᱚᱜᱚᱱ ᱯᱮᱥᱟ ᱮᱠᱴ ᱦᱚᱸ ᱟᱞᱮ ᱱᱚᱣᱟ ᱨᱟᱡᱽ ᱨᱮ ᱞᱟᱹᱜᱩ ᱨᱮᱱᱟᱜ ᱟᱞᱮ ᱪᱮᱥᱴᱟᱭᱮᱫᱼᱟ ᱞᱮ᱾ ᱟᱨ ᱦᱤᱡᱩᱜ ᱠᱟᱱ ᱥᱚᱢᱚᱭ ᱱᱚᱣᱟ ᱜᱤᱧ ᱢᱮᱛᱟ ᱯᱮᱭᱟ ᱡᱮ ᱱᱚᱣᱟ ᱟᱵᱚᱣᱟᱜ ᱡᱟᱦᱟᱸ ᱜᱮ ᱥᱚᱢᱟᱡᱽ ᱵᱮᱵᱚᱥᱛᱷᱟ ᱢᱮᱱᱟᱜᱼᱟ, ᱚᱱᱟ ᱠᱚ ᱞᱟᱹᱜᱤᱫ ᱛᱮ ᱟᱯᱮ ᱟᱞᱚᱯᱮ ᱛᱮᱦᱮᱧ ᱟᱵᱚᱣᱟᱜ ᱱᱤᱭᱟᱹ ᱵᱟᱨ ᱵᱤᱫᱷᱟᱱ ᱥᱚᱵᱷᱟ ᱨᱮ ᱢᱟᱹᱡᱷᱤ ᱠᱚᱣᱟᱜ ᱢᱟᱱᱫᱮ ᱨᱮᱭᱟᱜ ᱦᱚᱸ ᱵᱟᱛᱟ ᱨᱟᱠᱟᱵ ᱞᱮᱱᱟ᱾ ᱟᱹᱰᱤ ᱨᱚᱠᱚᱢ ᱚᱱᱟ ᱠᱚ ᱦᱟᱱᱟ ᱥᱟᱱᱛᱟᱞ ᱯᱟᱨᱜᱟᱱᱟ ᱥᱮᱫ ᱮᱴᱟᱜ ᱨᱚᱠᱚᱢ, ᱱᱚᱣᱟ ᱠᱚᱞᱦᱟᱱ ᱥᱮᱫ ᱮᱴᱟᱜ ᱨᱚᱠᱚᱢ, ᱱᱚᱰᱮ ᱟᱵᱚ ᱥᱮᱫ ᱮᱴᱟᱜ ᱨᱚᱠᱚᱢ᱾ ᱚᱱᱟ ᱠᱚ ᱥᱚᱢᱛᱚᱞ ᱵᱟᱨᱟᱵᱟᱨᱤ ᱛᱮ ᱪᱮᱫ ᱞᱮᱠᱟ ᱨᱮ ᱦᱩᱭᱩᱜᱼᱟ, ᱟᱞᱮ ᱠᱟᱨᱢᱤᱠ ᱵᱤᱵᱷᱟᱜᱽ ᱞᱮ ᱢᱮᱱ ᱟᱠᱟᱫᱮᱭᱟ, ᱱᱚᱣᱟ ᱠᱚ ᱥᱚᱢᱟᱱ ᱵᱟᱨᱟᱵᱟᱨᱤ ᱨᱮ, ᱟᱨ ᱱᱩᱠᱩ ᱥᱚᱢᱟᱱ ᱨᱩᱯ ᱛᱮᱜᱮ ᱱᱩᱠᱩ ᱦᱚᱸᱠᱚ ᱮᱢᱟ ᱠᱚᱣᱟ᱾ ᱥᱚᱨᱠᱟᱨ ᱱᱚᱣᱟ ᱤᱫᱤ ᱠᱟᱛᱮ ᱠᱟᱹᱢᱤᱭᱮᱫᱟᱭ᱾ ᱢᱟ ᱛᱚᱵᱮ ᱛᱮᱦᱮᱧ ᱱᱚᱣᱟ ᱜᱤᱧ ᱢᱮᱛᱟ ᱯᱮ ᱠᱟᱱᱟ᱾ ᱛᱮᱦᱮᱧ ᱟᱹᱰᱤ ᱟᱹᱰᱤᱧ ᱥᱟᱨᱦᱟᱣ ᱯᱮᱭᱟ᱾ ᱱᱚᱣᱟ ᱢᱩᱥᱟᱵᱚᱱᱤ ᱯᱨᱚᱠᱷᱚᱸᱰ ᱠᱚᱢᱤᱴᱤᱧ ᱥᱟᱨᱦᱟᱣᱮᱭᱟ ᱡᱮ ᱱᱚᱝᱠᱟ ᱡᱩᱢᱤᱫ ᱠᱟᱛᱮ ᱨᱮ ᱟᱵᱚ ᱥᱚᱢᱟᱡᱽ ᱨᱮᱱ ᱦᱚᱲ ᱥᱟᱢᱴᱟᱣ ᱟᱠᱟᱫ ᱠᱚᱣᱟᱭ, ᱜᱚᱴᱷᱚᱱ ᱟᱠᱟᱫ ᱠᱚᱣᱟᱭ᱾ ᱱᱚᱣᱟ ᱤᱫᱤ ᱠᱟᱛᱮ ᱜᱮ ᱛᱮᱦᱮᱧ ᱟᱹᱞᱤᱧ ᱱᱚᱰᱮ ᱟᱵᱚ ᱫᱮᱥ ᱯᱟᱨᱜᱟᱱᱟ ᱜᱚᱢᱠᱮ ᱦᱮᱱᱟᱭᱟ, ᱛᱚᱨᱚᱯ ᱯᱟᱨᱜᱟᱱᱟ ᱜᱚᱢᱠᱮ ᱫᱟᱥ ᱵᱟᱵᱩ ᱦᱮᱱᱟᱭᱟ, ᱱᱩᱠᱤᱱ ᱤᱭᱟᱹ ᱢᱟᱹᱡᱷᱤ ᱦᱮᱱᱟᱜ ᱠᱤᱱᱟ᱾ ᱞᱮᱠᱤᱱ ᱟᱫᱚ ᱢᱟ ᱛᱚᱵᱮ ᱛᱮᱦᱮᱧ ᱟᱨᱚ ᱟᱹᱰᱤ ᱟᱹᱰᱤ ᱱᱚᱣᱟ ᱢᱩᱥᱟᱵᱚᱱᱤ ᱯᱨᱚᱠᱷᱚᱸᱰ ᱨᱮᱱ ᱡᱟᱦᱟᱸ ᱜᱮ ᱢᱟᱹᱡᱷᱤ ᱯᱟᱨᱜᱟᱱᱟ ᱯᱟᱦᱴᱟ ᱨᱮᱱ ᱡᱟᱦᱟᱸ ᱜᱮ ᱥᱚᱛᱨᱮᱛ ᱯᱟᱨᱥᱮᱛ ᱟᱨ ᱥᱟᱱᱟᱢ ᱢᱮᱢᱵᱟᱨᱟᱱ ᱠᱚ ᱢᱮᱱᱟᱜ ᱵᱚᱱᱟ, ᱩᱱᱠᱩ ᱛᱮᱦᱮᱧ ᱱᱚᱣᱟ ᱠᱚ ᱥᱟᱯᱲᱟᱣ ᱟᱠᱟᱫᱟ᱾ ᱱᱚᱣᱟ ᱞᱟᱹᱜᱤᱫ ᱛᱮ ᱟᱹᱰᱤ ᱟᱹᱰᱤ ᱥᱟᱨᱦᱟᱣ ᱤᱧ ᱮᱢᱟ ᱯᱮᱭᱟ᱾ ᱟᱨ ᱡᱟᱦᱟᱸ ᱞᱮᱠᱟ ᱜᱮ ᱛᱮᱦᱮᱧ ᱞᱤᱧ ᱢᱮᱛᱟ ᱯᱮ ᱠᱟᱱᱟ, ᱟᱵᱚ ᱥᱟᱶᱛᱟ ᱥᱚᱢᱟᱡᱽ ᱢᱟᱹᱡᱷᱤ ᱯᱟᱨᱜᱟᱱᱟ ᱯᱟᱦᱴᱟ ᱥᱮᱱ ᱠᱷᱚᱱ ᱡᱟᱦᱟᱸ ᱞᱮᱠᱟᱱᱟᱜ ᱜᱮ ᱟᱯᱮ ᱞᱟᱹᱠᱛᱤᱭᱟᱱ ᱡᱩᱫᱤ ᱚᱱᱠᱟᱱᱟᱜ ᱤᱭᱟᱹ ᱦᱩᱭᱩᱜᱼᱟ, ᱛᱚ ᱱᱤᱥᱪᱤᱛ ᱠᱟᱛᱮ ᱜᱮ ᱟᱹᱞᱤᱧ ᱟᱯᱮ ᱥᱟᱶ ᱢᱟᱲᱟᱝ ᱠᱷᱚᱱ ᱦᱚᱸ ᱦᱮᱱᱟᱜ ᱞᱤᱧᱟ, ᱱᱤᱛ ᱦᱚᱸᱞᱤᱧ ᱦᱮᱱᱟᱜ ᱞᱤᱧ ᱜᱮᱭᱟ, ᱦᱤᱡᱩᱜ ᱠᱟᱱ ᱥᱚᱢᱚᱭ ᱦᱚᱸ ᱟᱨ ᱟᱹᱞᱤᱧ ᱟᱯᱮ ᱥᱟᱶ ᱛᱮᱞᱤᱧ ᱛᱟᱦᱮᱱᱟ ᱟᱨ ᱥᱚᱢᱟᱡᱽ ᱨᱮᱭᱟᱜ ᱦᱚᱸ ᱵᱚ ᱠᱟᱹᱢᱤᱭᱟ, ᱥᱚᱢᱟᱡᱽ ᱟᱵᱚ ᱪᱮᱫ ᱞᱮᱠᱟ ᱨᱮ ᱵᱮᱥ ᱛᱟᱦᱮᱱᱟ, ᱚᱱᱟ ᱠᱚᱵᱚ, ᱡᱟᱦᱟᱸ ᱚᱠᱟ ᱠᱚᱨᱮ ᱮᱴᱠᱮᱴᱚᱬᱮ ᱦᱩᱭᱩᱜ ᱠᱟᱱᱟ, ᱚᱱᱟ ᱠᱚᱵᱚ ᱜᱟᱞᱚᱪ ᱠᱟᱛᱮ ᱵᱚ ᱜᱚᱴᱟᱭᱟ ᱟᱨ ᱥᱚᱢᱟᱡᱽ ᱟᱨᱚ ᱢᱚᱡᱽᱵᱩᱛ ᱠᱟᱛᱮ ᱟᱨᱚ ᱵᱚ ᱫᱚᱦᱚᱭᱟ᱾ ᱱᱤᱭᱟᱹ ᱠᱚ ᱢᱮᱱ ᱠᱟᱛᱮ ᱠᱟᱛᱷᱟ ᱢᱩᱪᱟᱹᱫ ᱮᱫᱟ᱾ ᱥᱟᱱᱟᱢ ᱠᱚ ᱟᱹᱰᱤ ᱟᱹᱰᱤ ᱥᱟᱨᱦᱟᱣ᱾